ᱫᱮᱵᱟᱥᱤᱥ ᱜᱚᱢᱠᱮ, ᱡᱚᱦᱟᱨ ᱜᱮ᱾ ᱡᱟᱦᱳ, ᱟᱨᱦᱚᱸ ᱢᱤᱫᱴᱟᱝ ᱠᱩᱠᱞᱤ ᱵᱤᱱ ᱜᱤᱰᱤᱭᱟᱫ ᱞᱤᱧᱟ, ᱥᱟᱨᱦᱟᱣ ᱜᱮ᱾ ᱛᱚ ᱟᱹᱵᱤᱱᱟᱜ ᱠᱩᱠᱞᱤ ᱞᱟᱹᱭ ᱢᱟᱲᱟᱝ ᱨᱮ, ᱟᱹᱵᱤᱱᱟᱜ ᱠᱩᱠᱞᱤ ᱨᱮᱱᱟᱜ ᱞᱟᱹᱱᱟᱹᱭ ᱟᱨ ᱵᱟᱝ ᱛᱮᱞᱟ ᱮᱢ ᱢᱟᱲᱟᱝ ᱨᱮ, ᱡᱟᱦᱟᱸᱭ ᱠᱚ ᱱᱚᱣᱟ ᱟᱹᱞᱤᱧᱟᱜ ᱵᱷᱤᱰᱤᱭᱳ ᱠᱚ ᱧᱮᱞᱮᱫᱼᱟ, ᱩᱱᱠᱩ ᱛᱩᱞᱩᱡ ᱟᱹᱞᱤᱧ ᱚᱛ ᱡᱚᱦᱚᱜ ᱥᱮᱨᱢᱟ ᱡᱟᱯᱟᱜ ᱞᱟᱥᱟᱲᱦᱮᱫ ᱡᱚᱦᱟᱨ ᱞᱤᱧ ᱪᱟᱞ ᱟᱠᱚ ᱠᱟᱱᱟ᱾ ᱱᱮᱦᱚᱨ ᱛᱟᱦᱮᱱ ᱠᱟᱱᱟ ᱧᱮᱧᱮᱞᱤᱭᱟᱹ ᱠᱚᱴᱷᱮᱱ ᱱᱚᱣᱟ ᱜᱮ, ᱡᱟᱦᱟᱸᱭ ᱠᱚ ᱛᱟᱵᱚᱱ ᱤᱧᱟᱹᱜ ᱵᱷᱤᱰᱤᱭᱳ ᱯᱮ ᱧᱮᱞᱮᱫ ᱟᱨ ᱵᱟᱝ ᱤᱧᱟᱹᱜ ᱪᱮᱱᱮᱞ ᱯᱮ ᱧᱮᱞᱮᱫ, ᱩᱱᱠᱩ ᱛᱟᱵᱚᱱ ᱱᱟᱥᱮᱱᱟᱜ ᱯᱮ ᱠᱚᱥᱴᱚ ᱧᱚᱜᱚᱜᱼᱟ, ᱥᱟᱵᱥᱠᱨᱟᱭᱤᱵ ᱛᱟᱵᱚᱱ ᱯᱮ ᱟᱨ ᱚᱱᱟ ᱵᱮᱞ ᱟᱭᱠᱚᱱ ᱰᱷᱟᱭ ᱢᱮᱱᱛᱮ ᱛᱟᱹᱠᱤᱡ ᱜᱚᱫ ᱠᱟᱜ ᱯᱮ᱾ ᱚᱱᱟᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱱᱟᱯᱟᱭ ᱜᱮ᱾ ᱡᱟᱦᱳ, ᱫᱮᱵᱟᱥᱤᱥ ᱜᱚᱢᱠᱮ ᱛᱟᱹᱠᱤᱱ ᱱᱚᱣᱟ ᱠᱤᱱ ᱠᱩᱞᱤ ᱠᱮᱫ ᱞᱤᱧᱟ ᱡᱮ ᱫᱤᱥᱚᱢ ᱦᱚᱲ ᱠᱚ ᱢᱮᱱᱮᱫᱼᱟ, ᱫᱤᱥᱚᱢ ᱦᱚᱲ ᱠᱚ ᱠᱩᱠᱞᱤᱭᱮᱫ ᱞᱤᱧᱟ ᱟᱹᱞᱤᱧᱟᱜ ᱵᱷᱤᱰᱤᱭᱳ ᱪᱮᱛᱟᱱ ᱛᱮ, ᱟᱨ ᱟᱹᱞᱤᱧᱟᱜ ᱛᱤᱱᱟᱹᱜ ᱜᱟᱱ ᱠᱟᱛᱷᱟ ᱪᱮᱛᱟᱱ ᱛᱮ, ᱥᱟᱶᱛᱟ ᱨᱮᱱᱟᱝ ᱡᱟᱭᱛᱮᱫ ᱪᱮᱛᱟᱱ ᱛᱮ, ᱡᱮ ᱵᱟᱝ ᱤᱧ ᱪᱮᱫ ᱟᱥᱟᱛᱮ ᱱᱚᱣᱟ ᱥᱳᱥᱟᱞ ᱵᱷᱤᱰᱤᱭᱳ ᱟᱲᱟᱜᱮᱜᱼᱟ, ᱪᱮᱫ ᱚᱱᱠᱟᱱᱟᱜ ᱢᱮᱱᱟᱜᱼᱟ, ᱥᱟᱶᱛᱟ ᱥᱚᱸᱜᱷᱟ ᱨᱮᱱᱟᱝ ᱞᱟᱭᱟᱨ ᱰᱟᱹᱨ ᱨᱮ ᱤᱧ ᱚᱱᱮ ᱪᱮᱫ ᱴᱩᱴᱤ ᱧᱩᱨ ᱥᱟᱱᱟᱧ ᱠᱟᱱᱟ, ᱚᱱᱟ ᱠᱩᱠᱞᱤ ᱠᱟᱱᱟ᱾ ᱞᱟᱹᱱᱟᱹᱭ ᱫᱚ ᱱᱚᱣᱟ, ᱦᱳᱭ ᱜᱚᱢᱠᱮ, ᱥᱟᱶᱛᱟ ᱥᱚᱸᱜᱷᱟ ᱨᱮ ᱞᱮᱜᱮᱡ ᱞᱮᱜᱮᱡ ᱟᱵᱚᱣᱟᱜ ᱥᱟᱱᱛᱟᱲ ᱥᱟᱶᱛᱟ ᱫᱟᱨᱮ, ᱚᱱᱟ ᱫᱟᱨᱮ ᱪᱚᱴᱟᱛ ᱨᱮ ᱡᱩᱡᱩᱞᱟᱹᱝ ᱜᱮ ᱜᱚᱱᱚᱲᱦᱮᱫ ᱜᱮ ᱵᱟᱦᱟ ᱯᱷᱩᱴᱟᱹᱣ ᱠᱟᱛᱮ ᱟᱵᱚᱣᱟᱜ ᱥᱟᱶᱛᱟ, ᱡᱟᱹᱛᱤ, ᱫᱷᱚᱨᱚᱢ ᱟᱹᱰᱤᱜᱟᱱ ᱡᱚ ᱟᱠᱟᱱᱟ᱾ ᱚᱱᱟ ᱡᱚ ᱟᱨ ᱚᱱᱟ ᱵᱟᱦᱟ ᱨᱮ ᱦᱩᱛᱤ ᱠᱚ, ᱪᱟᱭᱟ ᱠᱚᱠᱚ ᱟᱹᱛᱤᱧᱮᱜᱼᱟ᱾ ᱚᱱᱟ ᱠᱷᱟᱹᱛᱤᱨ ᱡᱟᱦᱟᱸ ᱞᱮᱠᱟ ᱡᱚᱜ ᱠᱟᱛᱷᱟ ᱚᱱᱠᱟ ᱵᱟᱭ ᱡᱚᱜ ᱠᱟᱱᱟ, ᱡᱟᱦᱟᱸ ᱞᱮᱠᱟ ᱧᱮᱞᱚᱜ ᱠᱟᱛᱷᱟ ᱚᱱᱠᱟ ᱵᱟᱭ ᱧᱮᱞᱚᱜ ᱠᱟᱱᱟ᱾ ᱡᱟᱦᱟᱸ ᱞᱮᱠᱟᱱ ᱵᱟᱦᱟ ᱵᱟᱦᱟᱜ ᱠᱟᱛᱷᱟ ᱰᱤᱜᱽ ᱰᱤᱜᱽ, ᱞᱮᱜᱮᱡ ᱞᱮᱜᱮᱡ, ᱚᱱᱠᱟ ᱵᱟᱭ ᱵᱟᱦᱟᱜ ᱠᱟᱱᱟ ᱩᱱᱠᱩ ᱦᱩᱛᱤ ᱪᱟᱭᱟ ᱠᱚ ᱠᱷᱟᱹᱛᱤᱨ᱾ ᱤᱧ ᱫᱚ ᱱᱚᱣᱟᱧ ᱢᱮᱱᱮᱜᱼᱟ, ᱥᱟᱶᱛᱟ ᱥᱚᱸᱜᱷᱟ ᱨᱮ ᱱᱚᱣᱟ ᱠᱷᱟᱹᱛᱤᱨ ᱴᱩᱴᱤ ᱫᱩᱧ ᱟᱲᱟᱜᱮᱜᱼᱟ᱾ ᱥᱟᱶᱛᱟ ᱞᱟᱠᱪᱟᱨ ᱨᱮᱱᱟᱝ ᱛᱤᱱᱟᱹᱜ ᱜᱟᱱ ᱠᱟᱛᱷᱟ ᱠᱚ ᱨᱮᱱᱟᱝ ᱥᱟᱨ ᱱᱚᱣᱟ ᱠᱷᱟᱹᱛᱤᱨᱤᱧ ᱟᱲᱟᱜᱮᱜᱼᱟ, ᱡᱮᱢᱚᱱ ᱩᱱᱠᱤ ᱦᱩᱛᱤ ᱠᱚ ᱪᱟᱭᱟ ᱠᱚᱠᱚ ᱴᱷᱤᱠᱟᱹ ᱧᱟᱢ ᱢᱟ᱾ ᱟᱨ ᱵᱟᱹᱲᱤᱡᱚᱜ ᱠᱟᱱ ᱡᱟᱦᱟᱸ ᱡᱚ, ᱠᱷᱟᱨᱟᱯᱚᱜ ᱠᱟᱱ ᱡᱟᱦᱟᱸ ᱡᱚ ᱵᱟᱦᱟ, ᱚᱱᱟ ᱡᱮᱢᱚᱱ ᱞᱤᱴᱷᱩᱨ ᱨᱩᱣᱟᱹᱲᱚᱜ ᱢᱟ, ᱚᱱᱟᱜᱮ ᱤᱧᱟᱹᱜ ᱡᱚᱥ ᱫᱚ᱾ ᱡᱮᱢᱚᱱ ᱟᱵᱚ ᱥᱟᱶᱛᱟ ᱨᱮ ᱡᱟᱦᱟᱸ ᱛᱤᱱᱟᱹᱜ ᱜᱮ ᱵᱟᱹᱭᱨᱤ ᱠᱚ ᱵᱟᱹᱭᱦᱤ ᱠᱚᱠᱚ ᱧᱮᱞᱚᱜ ᱠᱟᱱ ᱟᱨ ᱵᱟᱝᱠᱷᱟᱱ ᱠᱚ ᱵᱟᱹᱲᱤᱡᱮᱫ, ᱜᱟᱸᱰᱟᱨᱮᱫ, ᱦᱩᱛᱤᱭᱮᱫ, ᱩᱱᱠᱩ ᱠᱚ ᱯᱟᱹᱪᱷᱟᱹ ᱠᱚᱜ ᱢᱟ, ᱛᱟᱠᱤ ᱟᱵᱚᱣᱟᱜ ᱥᱟᱶᱛᱟ, ᱞᱟᱠᱪᱟᱨ, ᱫᱷᱚᱨᱚᱢ ᱮᱴᱠᱮᱴᱚᱬᱮ ᱨᱮ ᱟᱞᱚ ᱧᱩᱨᱩᱜ ᱢᱟ᱾ ᱛᱚ ᱚᱱᱟᱜᱮ ᱤᱧᱟᱹᱜ ᱢᱩᱬᱩᱫ ᱡᱚᱥ ᱫᱚ᱾ ᱱᱤᱛᱚᱜ ᱡᱟᱦᱟᱸ ᱛᱤᱱᱟᱹᱜ ᱧᱮᱞᱚᱜᱚᱜ ᱠᱟᱱᱟ, ᱟᱵᱚᱨᱤᱱ ᱦᱚᱲ ᱠᱚ, ᱟᱵᱚᱨᱤᱱ ᱦᱚᱲ ᱠᱚᱜᱮ ᱟᱵᱚᱣᱟᱜ ᱫᱷᱚᱨᱚᱢ ᱪᱮᱛᱟᱱ ᱨᱮ, ᱟᱵᱚᱣᱟᱜ ᱡᱟᱹᱛᱤ ᱥᱟᱶᱛᱟ ᱨᱮ, ᱟᱵᱚᱣᱟᱜ ᱞᱟᱭᱼᱞᱟᱠᱪᱟᱨ ᱪᱮᱛᱟᱱ ᱨᱮ ᱵᱟᱹᱭᱨᱤ ᱞᱮᱠᱟ ᱠᱚ ᱛᱤᱸᱜᱩᱱ ᱠᱟᱱᱟ᱾ ᱟᱞᱮ ᱥᱩᱨ ᱨᱮ ᱢᱤᱫᱴᱟᱝ ᱨᱟᱭᱨᱚᱝᱯᱩᱨ ᱵᱟᱡᱟᱨ ᱢᱮᱱᱟᱜᱼᱟ, ᱳᱰᱤᱥᱟ ᱵᱷᱚᱸᱡᱽ ᱫᱤᱥᱚᱢ ᱨᱮ᱾ ᱱᱚᱣᱟ ᱨᱟᱭᱨᱚᱝᱯᱩᱨ ᱵᱟᱡᱟᱨ ᱨᱮ ᱛᱤᱱᱟᱹᱜ ᱜᱟᱱ ᱪᱟᱹᱠᱨᱤᱭᱟᱹ ᱦᱚᱲ ᱪᱚᱝ ᱡᱚᱜᱚᱱᱱᱟᱛᱷ ᱴᱮᱢᱯᱩᱞ ᱪᱟᱞᱟᱣ ᱠᱟᱛᱮ, ᱚᱱᱟ ᱡᱚᱜᱚᱱᱱᱟᱛᱷ ᱴᱮᱢᱯᱩᱞ ᱪᱟᱞᱟᱣ ᱠᱟᱛᱮ ᱠᱚ ᱵᱚᱸᱜᱟ ᱵᱩᱨᱩᱭᱟ ᱵᱟᱵᱽᱲᱮ ᱴᱷᱮᱱ᱾ ᱵᱟᱵᱽᱲᱮ ᱥᱤᱸᱫᱩᱨᱮᱫ ᱠᱚᱣᱟᱭ, ᱜᱚᱰ ᱡᱚᱦᱟᱨᱚᱜ ᱠᱟᱱᱟ ᱠᱚ᱾ ᱚᱠᱚᱭ ᱫᱚ ᱡᱷᱟᱹᱞᱟᱜ ᱠᱚ ᱵᱟᱸᱫᱮ ᱟᱠᱟᱜᱼᱟ ᱠᱟᱥᱚ ᱠᱟᱛᱮ ᱫᱤᱠᱩ ᱞᱮᱠᱟᱜᱮ, ᱟᱨ ᱚᱠᱚᱭ ᱫᱚ ᱫᱤᱠᱩ ᱞᱮᱠᱟᱜᱮ ᱪᱷᱤᱝ ᱪᱷᱚᱝ ᱥᱤᱞᱤᱠ ᱥᱟᱹᱲᱤ ᱛᱮᱠᱚ ᱥᱟᱡᱟᱣ ᱟᱠᱟᱱᱟ, ᱟᱨ ᱠᱚᱲᱟ ᱠᱚᱦᱚᱸ ᱚᱱᱠᱟᱜᱮ ᱥᱟᱦᱮᱵᱽ ᱞᱮᱠᱟ ᱠᱚ ᱥᱟᱡᱟᱣ ᱟᱠᱟᱱᱟ᱾ ᱪᱟᱹᱠᱨᱤ ᱠᱟᱱᱟ ᱠᱚ, ᱫᱚᱨᱢᱟ ᱠᱚ ᱟᱛᱟᱝᱮᱜᱼᱟ ᱥᱚᱠᱛᱚ, 40-50 ᱦᱟᱡᱟᱨ ᱴᱟᱠᱟ᱾ ᱦᱤᱲᱤᱧ ᱠᱮᱜᱼᱟ ᱠᱚ, ᱦᱤᱲᱤᱧ ᱠᱮᱜᱼᱟ ᱠᱚ ᱡᱟᱹᱛᱤ ᱟᱨ ᱥᱟᱶᱛᱟ, ᱦᱤᱲᱤᱧ ᱠᱮᱜᱼᱟ ᱠᱚ ᱫᱷᱚᱨᱚᱢ᱾ ᱡᱟᱦᱟᱸ ᱡᱚᱦᱚᱜ ᱠᱚ ᱪᱟᱹᱠᱨᱤᱭᱮᱫ ᱛᱟᱦᱮᱸᱫ, ᱚᱱᱮ ᱩᱱ ᱡᱚᱦᱚᱜ ᱫᱚ ᱥᱟᱱᱛᱟᱲᱤ ᱠᱟᱥᱴ ᱥᱟᱨᱴᱤᱯᱷᱤᱠᱮᱴ ᱚᱰᱚᱠ ᱠᱟᱛᱮ, ᱛᱚᱦᱥᱤᱞᱫᱟᱨ ᱥᱤᱜᱽᱱᱮᱪᱟᱨ ᱦᱚᱪᱚ ᱠᱟᱛᱮ, ᱟᱹᱛᱩ ᱟᱹᱛᱩ RI ᱤᱱᱠᱩᱭᱟᱨᱤ ᱦᱚᱪᱚ ᱠᱟᱛᱮ ᱡᱮ ᱵᱟᱝ ᱥᱟᱹᱨᱤᱜᱮ ᱤᱧ ᱫᱩᱧ ᱥᱟᱱᱛᱟᱲ ᱠᱟᱱᱟ, ᱥᱟᱱᱛᱟᱲ ᱡᱟᱹᱛᱤ ᱠᱟᱱᱟ, ᱤᱧ ᱫᱚ ᱥᱟᱱᱛᱟᱲ ᱡᱟᱹᱛᱤᱭᱟᱜ ᱥᱟᱨᱴᱤᱯᱷᱤᱠᱮᱴ ᱤᱢᱟᱹᱧ ᱯᱮ, ᱤᱧᱤᱧ ᱪᱟᱹᱠᱨᱤᱭᱟ, ᱚᱱᱠᱟ ᱢᱮᱱ ᱠᱟᱛᱮ ᱥᱟᱨᱴᱤᱯᱷᱤᱠᱮᱴ ᱮ ᱧᱟᱢ ᱠᱮᱫ ᱛᱮ ᱛᱮᱦᱮᱧ ᱩᱱᱤ ᱪᱟᱹᱠᱨᱤ ᱠᱟᱱᱟᱭ᱾ ᱛᱮᱦᱮᱧ ᱪᱟᱹᱠᱨᱤ ᱠᱮᱫ ᱠᱷᱟᱱᱮ ᱦᱤᱲᱤᱧ ᱠᱮᱜᱼᱟᱭ ᱟᱡᱟᱜ ᱥᱟᱱᱛᱟᱲ ᱥᱟᱶᱛᱟ, ᱦᱤᱲᱤᱧ ᱠᱮᱜᱼᱟᱭ ᱟᱡᱟᱜ ᱡᱟᱹᱛᱤ ᱫᱷᱚᱨᱚᱢ᱾ ᱵᱟᱥ, ᱥᱳᱥᱟᱞ ᱢᱤᱰᱤᱭᱟ ᱨᱮ ᱜᱷᱟᱱᱮ ᱜᱩᱨᱞᱟᱹᱣ ᱟᱹᱪᱩᱨᱚᱜ ᱠᱟᱱ ᱛᱟᱦᱮᱸᱫ ᱩᱱᱠᱩ ᱨᱟᱭᱨᱚᱝᱯᱩᱨ ᱵᱟᱡᱟᱨ ᱨᱮ ᱪᱟᱹᱠᱨᱤ ᱠᱟᱱ ᱱᱚᱠᱨᱤ ᱠᱟᱱ ᱠᱚᱲᱟ ᱠᱚ ᱟᱠᱚᱨᱮᱱ ᱯᱷᱮᱢᱤᱞᱤ ᱥᱚᱦᱚ, ᱯᱟᱨᱤᱵᱟᱨᱤᱠ ᱥᱚᱦᱚ ᱠᱚ ᱪᱟᱞᱟᱣᱮᱱᱟ, ᱚᱛᱟ ᱛᱟᱵᱮᱨᱚᱜ ᱠᱟᱱᱟ᱾ ᱵᱟᱝ ᱫᱚ ᱴᱟᱠᱟ ᱨᱮᱭᱟᱜ ᱫᱷᱚᱢᱚᱠ, ᱵᱟᱝ ᱫᱚ ᱟᱡᱤᱡ ᱮᱨᱟ ᱜᱮ ᱚᱱᱠᱟᱭ ᱵᱩᱡᱷᱟᱹᱣ ᱠᱮᱫᱮ, ᱵᱟᱝ ᱫᱚ ᱩᱱᱤ ᱪᱟᱹᱠᱨᱤ ᱠᱚᱲᱟ ᱜᱮ ᱟᱡᱤᱡ ᱮᱨᱟ ᱜᱮ ᱚᱱᱠᱟᱭ ᱥᱩᱢᱡᱷᱟᱹᱣ ᱠᱮᱫᱮ᱾ ᱪᱮᱫ ᱪᱮᱫ ᱨᱮᱱᱟᱝ ᱵᱟᱭ ᱴᱷᱤᱠᱟᱹᱜ ᱠᱟᱱᱟ᱾ ᱵᱟᱝ ᱫᱚ ᱟᱹᱛᱩ ᱨᱮᱠᱚ ᱵᱟᱨᱚᱱ ᱟᱠᱟᱫ ᱠᱚ, ᱵᱟᱝ ᱫᱚᱠᱚ ᱵᱤᱴᱞᱟᱹ ᱟᱠᱟᱱ, ᱵᱟᱝ ᱫᱚ ᱪᱮᱫ, ᱚᱱᱟ ᱢᱟ ᱟᱠᱚ ᱜᱮᱠᱚ ᱵᱟᱲᱟᱭᱟ᱾ ᱛᱚ ᱱᱚᱜᱼᱚᱭ ᱱᱚᱝᱠᱟᱱ ᱠᱟᱛᱷᱟ ᱵᱚᱭᱦᱟ, ᱱᱚᱜᱼᱚᱭ ᱱᱚᱝᱠᱟᱱ ᱠᱟᱛᱷᱟ ᱱᱤᱡᱮᱛᱮ ᱵᱟᱝ ᱠᱚ ᱴᱷᱤᱠᱟᱹ ᱫᱟᱲᱮᱭᱟᱜ ᱠᱟᱱᱟ, ᱵᱟᱝ ᱠᱚ ᱩᱨᱩᱢ ᱫᱟᱲᱮᱭᱟᱜ ᱠᱟᱱᱟ᱾ ᱫᱤᱠᱩ ᱛᱮᱠᱚ ᱚᱞ ᱮᱱᱠᱷᱟᱱ ᱫᱤᱠᱩᱣᱟᱜ ᱞᱮᱠᱟ ᱡᱚᱛᱚᱣᱟᱜ ᱥᱟᱱᱟᱢ ᱠᱚ ᱚᱱᱟ ᱰᱟᱦᱟᱨ ᱛᱮᱠᱚ ᱪᱟᱞᱟᱜ ᱠᱟᱱᱟ᱾ ᱟᱹᱰᱤ ᱢᱩᱥᱠᱤᱞᱟ, ᱟᱹᱰᱤ ᱢᱩᱥᱠᱤᱞᱟ᱾ ᱚᱱᱠᱟᱱ ᱦᱚᱲ ᱥᱤᱫᱷᱟᱹ ᱞᱟᱹᱜᱤᱫ ᱫᱚ ᱟᱹᱰᱤ ᱢᱩᱥᱠᱤᱞᱟ᱾ ᱛᱚ ᱩᱱᱤ ᱦᱚᱲ ᱚᱱᱟ ᱵᱟᱭ ᱴᱷᱤᱠᱟᱹ ᱫᱟᱲᱮᱭᱟᱜ ᱠᱟᱱᱟ, ᱥᱩᱫᱷᱟᱹᱨᱚᱜ ᱫᱚ ᱟᱹᱰᱤ ᱡᱳᱨ ᱠᱚᱥᱴᱚᱜᱼᱟ ᱢᱮᱱᱛᱮ᱾ ᱟᱯᱮ ᱵᱤᱰᱟᱹᱣ ᱯᱮᱥᱮ ᱵᱚᱭᱦᱟ, ᱵᱚᱴᱚᱢ ᱫᱚᱛᱚ ᱦᱚᱨᱚᱜ ᱠᱟᱛᱮ ᱮᱛᱚᱦᱚᱵᱤᱡ ᱵᱚᱴᱚᱢ, ᱢᱤᱫᱴᱟᱝ ᱵᱚᱴᱚᱢ ᱥᱩᱢᱟᱹᱱ, ᱮᱛᱚᱦᱚᱵᱤᱡ ᱵᱚᱴᱚᱢ ᱜᱮ ᱮᱯᱲᱮ ᱞᱟᱜᱟᱭᱮᱢ ᱥᱮ, ᱛᱟᱭᱚᱢ ᱦᱟᱱᱛᱮ ᱡᱚᱛᱚ ᱵᱚᱴᱚᱢ ᱠᱚ ᱮᱯᱲᱮ ᱤᱫᱤᱜᱼᱟ᱾ ᱮᱛᱚᱦᱚᱵ ᱨᱮ ᱡᱩᱫᱤ ᱚᱱᱟᱢ ᱠᱟᱹᱭ ᱠᱮᱜᱼᱟ, ᱵᱟᱹᱲᱤᱡ ᱰᱟᱦᱟᱨ ᱛᱮ ᱡᱩᱫᱤᱢ ᱛᱟᱲᱟᱢ ᱠᱮᱜᱼᱟ, ᱮᱱᱠᱷᱟᱱ ᱡᱚᱛᱚ ᱫᱤᱱ ᱜᱮ ᱵᱟᱹᱲᱤᱡ ᱰᱟᱦᱟᱨ ᱥᱮᱫ ᱜᱮᱢ ᱪᱟᱞᱟᱜᱼᱟ᱾ ᱞᱟᱥᱴ ᱨᱮᱫᱚ ᱰᱷᱚᱰᱟ ᱨᱮᱢ ᱧᱩᱨᱩᱜᱼᱟ᱾ ᱛᱚ ᱚᱱᱮ ᱚᱱᱟ ᱞᱮᱠᱟᱱ ᱜᱮ ᱡᱮᱛᱮ ᱵᱮᱲᱮ ᱮᱯᱲᱮᱢ ᱧᱮᱞ ᱠᱮᱜᱼᱟ ᱫᱚᱛᱚ ᱵᱚᱴᱚᱢ, ᱚᱱᱟ ᱥᱤᱫᱷᱟᱹ ᱨᱩᱣᱟᱹᱲ ᱞᱟᱹᱜᱤᱫ ᱛᱮᱠᱷᱟᱱ ᱡᱚᱛᱚ ᱵᱚᱴᱚᱢ ᱚᱪᱚᱜ ᱠᱟᱛᱮ ᱟᱨᱚ ᱫᱚᱦᱲᱟ ᱥᱤᱫᱷᱟᱹ ᱨᱩᱣᱟᱹᱲ ᱦᱩᱭ ᱟᱢᱟ᱾ ᱴᱷᱤᱠ ᱚᱱᱮ ᱚᱱᱠᱟ ᱜᱮ ᱛᱮᱦᱮᱧ ᱡᱟᱦᱟᱸ ᱠᱚ ᱮᱴᱟᱜ ᱰᱟᱦᱟᱨ ᱛᱮᱠᱚ ᱢᱚᱦᱰᱟᱜ ᱠᱟᱱᱟ, ᱢᱚᱦᱰᱟ ᱟᱠᱟᱱᱟ ᱠᱚ, ᱩᱱᱠᱩ ᱯᱷᱮᱰᱟᱛ ᱠᱷᱚᱱᱟᱜ ᱟᱹᱨᱩ ᱨᱩᱣᱟᱹᱲ ᱛᱮ ᱦᱩᱭ ᱟᱠᱚᱣᱟ, ᱟᱨ ᱵᱟᱝᱠᱷᱟᱱ ᱟᱠᱚᱨᱮᱱ ᱜᱤᱫᱽᱨᱟᱹ ᱵᱤᱫᱟᱹᱞ ᱟᱹᱰᱤ ᱥᱚᱠᱛᱚ ᱠᱚ ᱦᱟᱨᱠᱮᱛᱚᱜᱼᱟ᱾ ᱜᱤᱫᱽᱨᱟᱹ ᱵᱤᱫᱟᱹᱞ ᱟᱹᱰᱤ ᱥᱚᱠᱛᱚ ᱠᱚ ᱦᱟᱨᱠᱮᱛᱚᱜᱼᱟ᱾ ᱤᱧ ᱢᱟ ᱩᱱᱠᱩᱧ ᱥᱟᱨᱦᱟᱣ ᱠᱚᱣᱟ ᱡᱟᱦᱟᱸᱭ ᱠᱚ ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ, ᱰᱟᱹᱝᱨᱤ ᱠᱚ ᱜᱩᱯᱤ ᱠᱟᱱᱟ ᱠᱚ, ᱥᱤᱭᱳᱜ ᱠᱟᱱᱟ ᱠᱚ, ᱵᱟᱥ ᱢᱤᱫ ᱰᱟᱹᱝᱨᱤ ᱪᱟᱭᱞᱚᱢ ᱨᱮᱠᱚ ᱛᱟᱦᱮᱱ ᱠᱟᱱᱟ᱾ ᱩᱱᱠᱩᱧ ᱥᱟᱨᱦᱟᱣ ᱠᱚᱣᱟ᱾ ᱩᱴᱤ ᱩᱴᱤ ᱛᱩᱢᱫᱟᱜ ᱴᱟᱢᱟᱠ ᱨᱩ ᱵᱟᱠᱚ ᱦᱤᱲᱤᱧ ᱟᱠᱟᱫᱼᱟ, ᱞᱟᱭᱼᱞᱟᱠᱪᱟᱨ ᱵᱟᱝ ᱠᱚ ᱦᱤᱲᱤᱧ ᱟᱠᱟᱫᱼᱟ, ᱩᱴᱤ ᱩᱴᱤ ᱥᱟᱶᱛᱟ ᱨᱮᱱᱟᱜ ᱥᱮᱨᱮᱧ ᱵᱟᱝ ᱠᱚ ᱦᱤᱲᱤᱧ ᱟᱠᱟᱫᱼᱟ᱾ ᱚᱠᱟ ᱡᱚᱦᱚᱜ ᱚᱠᱟ ᱞᱮᱠᱟ ᱠᱚ ᱥᱮᱨᱮᱧᱟ, ᱚᱠᱟ ᱡᱚᱦᱚᱜ ᱚᱠᱟ ᱞᱮᱠᱟ ᱠᱚ ᱵᱟᱠᱷᱮᱬᱟ, ᱵᱷᱟᱹᱜᱤ ᱞᱮᱠᱟᱭ ᱞᱮᱠᱷᱟ ᱟᱹᱵᱤᱱᱟ᱾ ᱤᱠᱷᱟᱹᱱ ᱡᱟᱦᱟᱸᱭ ᱟᱢᱮᱢ ᱵᱤᱴᱞᱟᱹᱦᱟᱜ ᱠᱟᱱ, ᱡᱟᱦᱟᱸᱭ ᱟᱢ ᱮᱴᱟᱜ ᱰᱟᱦᱟᱨ ᱛᱮᱢ ᱥᱮᱱᱚᱜ ᱠᱟᱱ ᱪᱟᱹᱠᱨᱤᱭᱟᱹ ᱠᱚᱲᱟ, ᱩᱱᱤ ᱫᱚ ᱟᱢ ᱢᱩᱨᱩᱠ ᱢᱮᱱᱛᱮᱢ ᱢᱮᱛᱟᱭ ᱠᱟᱱᱟ, ᱟᱢ ᱫᱚ ᱢᱩᱨᱩᱠ ᱜᱮᱭᱟ᱾ ᱵᱟᱝ, ᱢᱤᱫ ᱪᱩᱯᱩᱫ ᱫᱟᱠᱟ ᱛᱮ ᱥᱟᱱᱛᱤ ᱨᱮ ᱛᱟᱦᱮᱱᱟ, ᱤᱠᱷᱟᱹᱱ ᱟᱢ ᱞᱟᱠᱷ ᱞᱟᱠᱷ ᱴᱟᱠᱟᱢ ᱠᱟᱢᱟᱭ ᱨᱮᱦᱚᱸ ᱫᱤᱱ ᱜᱮ ᱦᱟᱭ ᱦᱟᱭ ᱨᱮᱢ ᱛᱟᱦᱮᱱᱟ᱾ ᱡᱩᱫᱤ ᱟᱢ ᱡᱟᱹᱛᱤ ᱟᱨ ᱫᱷᱚᱨᱚᱢᱮᱢ ᱦᱤᱲᱤᱧᱟ, ᱡᱩᱫᱤ ᱟᱢ ᱥᱩᱠᱮᱢ ᱵᱷᱩᱸᱡᱟᱹᱣᱮᱫᱼᱟ, ᱟᱹᱰᱤ ᱥᱟᱹᱨᱤ ᱠᱟᱛᱷᱟ, ᱤᱠᱷᱟᱹᱱ ᱟᱢᱨᱮᱱ ᱦᱚᱯᱚᱱ ᱵᱤᱫᱟᱹᱞ ᱦᱟᱭ ᱦᱟᱭ ᱛᱮ ᱫᱤᱱ ᱛᱟᱠᱚ ᱪᱟᱞᱟᱜᱼᱟ᱾ ᱟᱢ ᱜᱮᱢ ᱵᱟᱹᱲᱤᱡ ᱦᱚᱴᱚ ᱠᱟᱠᱚ ᱠᱟᱱᱟ ᱟᱢᱨᱮᱱ ᱦᱚᱯᱚᱱ᱾ ᱡᱟᱦᱟᱸ ᱡᱟᱹᱛᱤ ᱠᱷᱟᱹᱛᱤᱨ ᱛᱮ ᱟᱢᱮᱢ ᱜᱚᱨᱚᱵᱽ ᱡᱚᱝ ᱠᱟᱱᱟ, ᱡᱟᱦᱟᱸ ᱡᱟᱹᱛᱤ ᱛᱮ, ᱡᱟᱦᱟᱸ ᱡᱟᱹᱛᱤ ᱥᱟᱨᱴᱤᱯᱷᱤᱠᱮᱴ ᱛᱮ ᱵᱟᱝ, ᱡᱟᱦᱟᱸ ᱠᱟᱥᱴ ᱥᱟᱨᱴᱤᱯᱷᱤᱠᱮᱴ ᱛᱮ ᱟᱢᱮᱢ ᱪᱟᱹᱠᱨᱤ ᱠᱟᱱᱟ, ᱚᱱᱟ ᱡᱟᱹᱛᱤ ᱛᱟᱢ ᱵᱟᱧᱪᱟᱣᱟ ᱛᱚ? ᱚᱱᱟ ᱡᱟᱹᱛᱤ ᱵᱟᱧᱪᱟᱣ ᱞᱟᱹᱜᱤᱫ ᱟᱢ ᱛᱤᱱᱟᱹᱜ ᱮᱢ ᱠᱷᱚᱨᱪᱚ ᱟᱠᱟᱫᱟ? 1 ᱴᱟᱠᱟ, 2 ᱴᱟᱠᱟ, 100, 200, ᱛᱤᱱᱟᱹᱜ ᱮᱢ ᱜᱚᱨᱚᱵᱽ ᱟᱠᱟᱫᱟ ᱚᱱᱟ ᱡᱟᱹᱛᱤ ᱞᱟᱹᱜᱤᱫ? ᱪᱮᱫ ᱢᱤᱫ ᱫᱤᱱ ᱜᱟᱱᱮᱢ ᱩᱭᱦᱟᱹᱨ ᱵᱤᱰᱟᱹᱣ ᱟᱠᱟᱫᱼᱟ, ᱱᱚᱣᱟ ᱡᱟᱹᱛᱤ ᱵᱟᱧᱪᱟᱣ ᱞᱮᱱ ᱮᱱᱟᱝ ᱟᱨᱦᱚᱸ ᱤᱧ ᱞᱮᱠᱟᱜᱮ ᱱᱚᱣᱟ ᱡᱟᱹᱛᱤ ᱨᱮ ᱪᱟᱹᱠᱨᱤ ᱫᱟᱲᱮᱭᱟᱜᱼᱟᱭ ᱢᱮᱱᱛᱮ ᱤᱧᱤᱡ ᱜᱤᱫᱽᱨᱟᱹ? ᱩᱭᱦᱟᱹᱨ ᱵᱤᱰᱟᱹᱣ ᱟᱠᱟᱫ? ᱵᱟᱝ ᱠᱚ ᱩᱭᱦᱟᱹᱨ ᱟᱠᱟᱫ ᱵᱚᱭᱦᱟ᱾ ᱛᱚ ᱩᱱᱤ ᱚᱱᱠᱟᱱ ᱞᱮᱠᱟᱱ ᱪᱟᱭᱟ, ᱚᱱᱮ ᱚᱱᱠᱟ ᱞᱮᱠᱟᱱ ᱦᱩᱛᱤ, ᱚᱱᱮ ᱚᱱᱠᱟ ᱞᱮᱠᱟᱱ ᱜᱟᱸᱰᱟᱨ ᱥᱩᱫᱷᱟᱹᱨ ᱛᱮᱠᱚ ᱦᱤᱡᱩᱜ ᱢᱟ, ᱟᱸᱜᱚᱪ ᱢᱟᱠᱚ ᱵᱚᱦᱚᱜ ᱨᱮ, ᱩᱭᱦᱟᱹᱨ ᱢᱟᱠᱚ ᱥᱟᱹᱨᱤᱭᱟᱜ ᱫᱚ ᱪᱮᱫ ᱠᱟᱱᱟ᱾ ᱚᱱᱟ ᱠᱷᱟᱹᱛᱤᱨ ᱟᱹᱞᱤᱧᱟᱜ ᱱᱚᱣᱟ ᱵᱷᱤᱰᱤᱭᱳ ᱫᱚ, ᱟᱨ ᱚᱱᱟ ᱠᱷᱟᱹᱛᱤᱨ ᱟᱹᱞᱤᱧᱟᱜ ᱴᱩᱴᱤ ᱫᱚ ᱚᱱᱟᱜᱮ ᱠᱟᱱᱟ᱾ ᱢᱟ ᱮᱱᱠᱷᱟᱱ ᱡᱚᱦᱟᱨ᱾